ᱵᱟᱲᱟᱭᱟᱯᱮ ᱫᱚ, ᱡᱮᱭᱥᱮ ᱡᱮᱭᱥᱮ ᱜᱟᱨᱢᱤ ᱦᱤᱡᱩᱜ ᱠᱟᱱᱟ ᱥᱮ, ᱪᱮᱫ ᱤᱧ ᱞᱟᱹᱭ ᱟᱯᱮᱭᱟ, ᱡᱟᱦᱟᱸ ᱛᱮ ᱨᱮᱜᱮᱧ ᱮᱥᱮᱞᱚᱜᱼᱟ, ᱩᱱ ᱨᱮᱜᱮ ᱥᱟᱞᱟ ᱜᱟᱨᱢᱤ ᱜᱮ ᱦᱮᱡ ᱜᱚᱫᱚᱜᱼᱟ᱾ Oh my God, ᱪᱮᱫ ᱤᱧ ᱢᱮᱱᱟ? Hey guys, welcome to my new vlog. ᱵᱷᱤᱰᱤᱭᱳᱧ ᱥᱩᱴ ᱮᱫᱟ, ᱭᱟᱱᱤ ᱠᱤ ᱵᱞᱚᱜ ᱵᱷᱤᱰᱤᱭᱳᱧ ᱵᱮᱱᱟᱣ ᱞᱟᱹᱜᱤᱫ᱾ ᱟᱜᱟᱨ ᱵᱞᱚᱜ ᱵᱷᱤᱰᱤᱭᱳ ᱟᱯᱮ ᱧᱮᱞ ᱥᱟᱱᱟᱭᱮᱫ ᱯᱮ ᱠᱷᱟᱡ, ᱱᱤᱛᱚᱜ ᱱᱚᱣᱟ ᱠᱚᱢᱮᱱᱴ ᱨᱮ ᱞᱟᱹᱭ ᱯᱮ ᱥᱮ, ᱞᱟᱹᱭ ᱯᱮ, ᱛᱚᱵ ᱟᱯᱮ ᱞᱟᱹᱜᱤᱫ ᱵᱞᱚᱜ ᱵᱷᱤᱰᱤᱭᱳᱧ ᱵᱮᱱᱟᱣᱟ ᱟᱨ ᱵᱮᱱᱟᱣ ᱠᱟᱛᱮᱧ ᱟᱹᱜᱩ ᱯᱮ᱾ ᱢᱮᱱᱠᱷᱟᱱ ᱦᱮᱸ, ᱢᱤᱫᱴᱮᱡ ᱵᱟᱛ, ᱟᱨᱠᱤ ᱱᱤᱛᱚᱜ ᱫᱚ ᱮᱭᱥᱮ ᱤᱧ ᱫᱚ ᱠᱟᱹᱢᱤ ᱨᱮ ᱢᱤᱱᱟᱹᱧᱟ, ᱚᱲᱟᱜ ᱨᱮᱫᱚ ᱵᱟᱹᱱᱩᱧ ᱜᱮᱭᱟ᱾ ᱚᱱᱟᱛᱮ ᱵᱟᱦᱨᱮ ᱥᱮᱫ ᱥᱤᱱ ᱤᱧ ᱩᱫᱩᱜ ᱫᱟᱲᱮᱭᱟᱯᱮᱭᱟ, ᱡᱮᱭᱥᱮ ᱤᱧ ᱡᱟᱦᱟᱸ ᱛᱤᱧ ᱪᱟᱞᱟᱜᱼᱟ ᱚᱱᱟ ᱠᱚ ᱥᱮᱫ ᱫᱚᱧ ᱩᱫᱩᱜ ᱫᱟᱲᱮᱭᱟᱯᱮ ᱜᱮᱭᱟ, ᱵᱟᱦᱨᱮ ᱥᱮᱫ ᱥᱤᱱ᱾ ᱛᱚ ᱟᱜᱟᱨ ᱵᱞᱚᱜ ᱵᱷᱤᱰᱤᱭᱳ ᱧᱮᱞ ᱥᱟᱱᱟᱭᱮᱫ ᱯᱮ ᱠᱷᱟᱡ ᱠᱚᱢᱮᱱᱴ ᱨᱮ ᱞᱟᱹᱭ ᱯᱮ, ᱛᱚ ᱵᱞᱚᱜ ᱵᱷᱤᱰᱤᱭᱳᱧ ᱥᱩᱴᱟ, ᱤᱥᱠᱚ ᱧᱮᱞ ᱯᱮ ᱯᱷᱨᱤ᱾ ᱞᱮᱠᱤᱱ ᱚᱱᱟ ᱥᱟᱶ ᱥᱟᱶᱛᱮ ᱪᱮᱱᱮᱞ ᱦᱚᱸ ᱥᱟᱵᱥᱠᱨᱟᱭᱤᱵ ᱯᱮ, ᱪᱮᱫᱟᱜ ᱥᱮ ᱪᱮᱱᱮᱞ ᱵᱟᱯᱮ ᱥᱟᱵᱥᱠᱨᱟᱭᱤᱵ ᱠᱷᱟᱡ ᱛᱚ ᱠᱳᱭ ᱢᱟᱡᱟ ᱜᱮ ᱵᱟᱝ᱾ ᱞᱟᱭᱤᱠ ᱦᱚᱸ ᱞᱟᱭᱤᱠ ᱯᱮ, ᱥᱟᱵᱥᱠᱨᱟᱭᱤᱵ ᱯᱮ, ᱥᱮᱭᱟᱨ ᱯᱮ, ᱠᱚᱢᱮᱱᱴ ᱯᱮ, ᱡᱮᱞᱮᱠᱟ ᱯᱮ ᱢᱮᱱᱟ ᱚᱱᱠᱟ ᱠᱚᱢᱮᱱᱴ ᱯᱮ, ᱤᱧ ᱵᱮᱱᱟᱣ ᱠᱟᱛᱮᱧ ᱠᱩᱞᱟ ᱥᱟᱵ᱾ ᱟᱜᱟᱨ ᱟᱯᱮ ᱪᱟᱦᱤᱭᱮ ᱯᱮ ᱠᱟᱱ ᱠᱷᱟᱡ, ᱵᱟᱭ ᱵᱟᱭ᱾